ᱯᱩᱨᱟᱹ ᱫᱟᱨᱥᱟᱝ ᱜᱮᱭᱟ, ᱦᱟᱱᱮ ᱵᱚᱱ ᱧᱮᱞ ᱫᱟᱲᱮᱭᱟᱜ ᱠᱟᱱᱟ, ᱟᱹᱰᱤ ᱫᱟᱨᱥᱟᱝ ᱠᱟᱱᱟ, ᱟᱹᱰᱤ ᱜᱷᱟᱨᱞᱚᱜ ᱠᱟᱱᱟ᱾ ᱟᱨ ᱱᱚᱛᱮ ᱫᱚ ᱰᱷᱟᱹᱯᱠᱩ ᱜᱮ ᱪᱟᱞᱟᱣ ᱮᱱᱟ, ᱦᱟᱱᱛᱮ ᱵᱩᱨᱩ ᱜᱮ ᱪᱚᱴ ᱜᱮ ᱪᱟᱞᱟᱣ ᱮᱱᱟ᱾ ᱦᱟᱱᱛᱮ ᱫᱚ ᱨᱳᱰ ᱠᱟᱱᱟ, ᱵᱚᱱ ᱧᱮᱞ ᱠᱟᱜ ᱦᱟᱱᱮ ᱦᱟᱱᱛᱮ, ᱚᱱᱛᱮ ᱫᱚ ᱟᱹᱰᱤ ᱫᱟᱨᱥᱟᱝ᱾ ᱚᱱᱮ ᱠᱚ ᱢᱮᱱᱟ ᱪᱮᱫ ᱵᱚᱞᱮ ᱠᱚᱢ ᱥᱮ ᱠᱚᱢ 2, 3, 4 ᱠᱤᱞᱳᱢᱤᱴᱟᱨ ᱫᱷᱟᱹᱵᱤᱡ ᱟᱢ ᱚᱱᱮ ᱠᱚ ᱢᱮᱱ ᱠᱮᱫᱟ ᱜᱟᱹᱰᱤᱢ ᱪᱟᱹᱞᱩᱭ ᱠᱷᱟᱡ ᱥᱮ ᱥᱟᱭᱠᱮᱞᱮᱢ ᱪᱟᱞᱟᱜ ᱠᱷᱟᱡ ᱵᱚᱞᱮ ᱯᱟᱭᱰᱤᱞ ᱢᱟᱨᱟᱣ ᱜᱮ, ᱯᱟᱭᱰᱤᱞ ᱞᱮᱵᱮᱫ ᱜᱮ ᱵᱟᱝ ᱦᱩᱭᱩᱜ ᱛᱟᱢᱟ᱾ ᱥᱤᱨᱤᱯ ᱦᱮᱱᱰᱤᱞ ᱥᱤᱫᱷᱟᱹ ᱠᱟᱜ ᱟᱢ ᱟᱨ ᱪᱟᱞᱟᱜ ᱟᱢ ᱟᱹᱰᱤ ᱡᱤᱞᱤᱧ, ᱟᱹᱰᱤ ᱨᱟᱯᱛᱟᱨᱮᱢ ᱪᱟᱞᱟᱜᱼᱟ, ᱥᱟᱭᱠᱮᱞ ᱵᱟᱢ ᱥᱟᱢᱵᱲᱟᱣᱟ, ᱵᱨᱮᱠ ᱵᱟᱭ ᱠᱟᱹᱢᱤ ᱛᱟᱢᱟ, ᱤᱱᱟᱹᱜ ᱨᱟᱯᱛᱟᱨ ᱵᱚᱞᱮ ᱪᱟᱞᱟᱜ ᱟᱢ᱾ ᱪᱮᱫᱟᱜ ᱜᱷᱟᱴᱞᱚᱜ ᱜᱮᱭᱟ ᱛᱷᱚᱨ᱾ ᱦᱮᱸ, ᱟᱹᱰᱤ ᱡᱤᱞᱤᱧ ᱪᱟᱞᱟᱜᱼᱟ, ᱚᱱᱟᱛᱮ ᱱᱚᱛᱮ ᱱᱟᱡᱟᱨᱟ ᱛᱷᱚᱲᱟ ᱢᱚᱡᱽ ᱤᱧ ᱧᱮᱞ ᱮᱫᱟ᱾ ᱟᱨᱚ ᱟᱜᱮ ᱵᱚᱱ ᱧᱮᱞ ᱠᱟᱜ ᱦᱟᱱᱮ ᱦᱟᱱᱛᱮ, ᱦᱟᱱᱛᱮ ᱵᱚᱱ ᱧᱮᱞᱟ, ᱚᱱᱛᱮ ᱨᱮ ᱟᱹᱰᱤ ᱰᱷᱟᱹᱯᱠᱩ ᱜᱮ ᱟᱨᱚ ᱛᱮ, ᱟᱨ ᱚᱱᱛᱮ ᱦᱚᱸ ᱪᱚᱴ ᱜᱮᱭᱟ, ᱚᱱᱛᱮ ᱫᱚ ᱟᱫᱚ ᱵᱟᱹᱞᱤᱧ ᱫᱮᱡᱚᱜᱼᱟ, ᱟᱹᱰᱤ ᱜᱟᱡᱟᱲ ᱠᱟᱱᱟ᱾ ᱟᱫᱚ ᱚᱱᱟᱛᱮ ᱱᱚᱣᱟ ᱟᱨ ᱱᱚᱝᱠᱟ ᱛᱮᱠᱚ ᱯᱷᱮᱰᱚᱜ ᱠᱟᱱᱟ ᱡᱟᱹᱱᱤᱡ, ᱱᱚᱜᱼᱚᱭ ᱧᱮᱞ ᱵᱚᱱ ᱱᱚᱝᱠᱟ ᱯᱷᱮᱰᱚᱜ ᱠᱟᱱᱟ᱾ ᱦᱮᱸ, ᱯᱷᱮᱰᱚᱜ ᱠᱟᱱᱟ᱾ ᱛᱟᱞᱮ ᱫᱟᱨᱮ ᱞᱟᱛᱟᱨ ᱨᱮ ᱢᱮᱱᱟᱜᱼᱟ, ᱦᱟᱱᱮ ᱦᱟᱸᱰᱮ, ᱦᱟᱱᱮ ᱧᱮᱞ ᱢᱮ, ᱚᱱᱟ ᱞᱟᱛᱟᱨ ᱠᱟᱱᱟ᱾ ᱟᱫᱚ ᱟᱹᱰᱤ ᱪᱚᱴ ᱞᱤᱧ ᱫᱮᱡ ᱠᱟᱱᱟ ᱟᱹᱞᱤᱧ ᱫᱚ᱾ ᱪᱟᱭᱱᱟ ᱫᱤᱥᱚᱢ ᱨᱮ ᱞᱮᱠᱟᱧ ᱟᱹᱭᱠᱟᱹᱣ ᱠᱮᱫᱟ, ᱯᱟᱦᱟᱲ ᱜᱮ ᱦᱮᱱᱟᱜ ᱛᱚ, ᱞᱟᱛᱟᱨ ᱞᱟᱛᱟᱨ ᱛᱮ ᱫᱷᱤᱨᱤ ᱠᱚ, ᱦᱮᱸ᱾ ᱫᱟᱜ ᱚᱱᱛᱮ ᱞᱟᱝ ᱧᱮᱞ ᱟᱹᱜᱩ ᱠᱟᱜ ᱞᱮᱜᱮ ᱟᱨᱦᱚᱸ ᱪᱮᱫ ᱠᱟᱱᱟ᱾ ᱠᱩᱫ ᱫᱟᱨᱮ, ᱠᱩᱫ ᱵᱤᱞᱤ ᱠᱟᱱᱟ ᱥᱮ ᱵᱟᱝ? ᱠᱩᱫ ᱵᱟᱹᱱᱩᱜ, ᱪᱮᱫ ᱵᱟᱝ ᱠᱟᱱ ᱛᱟᱠᱚ᱾ ᱪᱮᱫ ᱠᱟᱱ ᱪᱚ? ᱞᱚᱣᱟ ᱦᱚᱸ ᱵᱟᱝ, ᱪᱮᱫ ᱠᱟᱱ ᱪᱚ? ᱱᱚᱛᱮᱱᱟᱜ ᱡᱚ ᱦᱚᱸ ᱫᱟᱨᱮ ᱦᱚᱸ ᱟᱹᱰᱤ ᱟᱹᱱᱟᱹᱲᱤᱧ ᱧᱮᱞ ᱮᱫᱟ, ᱪᱮᱫ ᱦᱚᱸ ᱵᱩᱡᱷᱟᱹᱣ ᱛᱮ ᱵᱟᱝ ᱧᱟᱢᱚᱜ ᱠᱟᱱᱟ ᱪᱮᱫ ᱠᱟᱱᱟ ᱢᱮᱱᱛᱮ᱾ ᱟᱹᱰᱤ ᱪᱮᱛᱟᱱ ᱨᱮ ᱯᱟᱦᱟᱲ ᱞᱤᱧ ᱫᱮᱡ ᱠᱟᱱᱟ᱾ ᱦᱮᱸ, ᱟᱨ ᱯᱟᱦᱟᱲ ᱞᱤᱧ ᱫᱮᱡᱚᱜ ᱪᱟᱞᱟᱜ ᱠᱟᱱᱟ, ᱚᱱᱟ ᱪᱚᱴ ᱛᱮᱜᱮ ᱨᱟᱠᱟᱵ ᱪᱟᱞᱟᱜ ᱠᱟᱱᱟ ᱱᱤᱭᱟᱹ ᱨᱳᱰ ᱦᱚᱸ᱾ ᱟᱹᱰᱤ ᱢᱮᱦᱱᱚᱛ ᱛᱮᱠᱚ ᱵᱮᱱᱟᱣ ᱠᱟᱫᱟ ᱚᱱᱟ ᱨᱳᱰ ᱦᱚᱸ᱾ ᱟᱨ ᱩᱫᱩᱜ ᱵᱚᱱᱟ ᱦᱟᱸᱜ, ᱯᱷᱮᱰᱚᱜ ᱜᱷᱟᱹᱲᱤᱡ ᱦᱚᱸ ᱟᱹᱰᱤ ᱪᱚᱴ ᱞᱤᱧ ᱫᱮᱡ ᱠᱟᱱᱟ ᱱᱤᱛᱚᱜ ᱫᱚ᱾ ᱚᱱᱮ ᱠᱚ ᱢᱮᱛᱟᱜ ᱵᱷᱤᱰᱤᱭᱳ ᱵᱮᱱᱟᱣ ᱤᱭᱟᱹᱛᱮ ᱥᱮ ᱯᱟᱹᱦᱤᱞ ᱫᱚᱞᱤᱧ ᱦᱮᱡ ᱠᱟᱱᱛᱮ ᱵᱚᱞᱮ ᱤᱱᱟᱹᱜ ᱡᱳᱨ ᱵᱟᱹᱞᱤᱧ ᱟᱹᱭᱠᱟᱹᱣ ᱠᱟᱫᱟ᱾ ᱪᱮᱫᱟᱜ ᱟᱹᱞᱤᱧ ᱱᱟᱣᱟ ᱱᱟᱣᱟ ᱞᱳᱠᱮᱥᱚᱱ, ᱱᱟᱣᱟ ᱱᱟᱣᱟ ᱡᱚᱜᱚ ᱞᱤᱧ ᱧᱮᱞ ᱤᱫᱤᱭᱮᱫᱟ, ᱚᱱᱟᱛᱮ ᱦᱟᱨᱚᱱ ᱵᱟᱹᱞᱤᱧ ᱟᱹᱭᱠᱟᱹᱣ ᱠᱟᱫᱟ, ᱪᱮᱫᱟᱜ ᱡᱳᱥ ᱨᱮ ᱢᱮᱱᱟᱜ ᱞᱤᱧᱟᱹ᱾ ᱟᱨ ᱚᱱᱮ ᱠᱚ ᱢᱮᱱ ᱠᱟᱫᱟ ᱚᱠᱚᱭᱴᱟᱜ ᱦᱚᱲ ᱦᱤᱡᱩᱜ ᱵᱚᱞᱮ ᱦᱟᱱᱮ ᱧᱮᱞ ᱯᱮ, ᱦᱟᱱᱮ ᱱᱚᱣᱟ ᱫᱚ ᱱᱚᱸᱰᱮ ᱠᱷᱚᱱ ᱩᱫᱩᱜ ᱵᱚᱱᱟ ᱡᱮ ᱱᱚᱣᱟ ᱯᱟᱦᱟᱲ ᱪᱚᱴ ᱠᱷᱚᱡ ᱦᱟᱸᱰᱮ ᱞᱟᱛᱟᱨ ᱨᱮ ᱛᱤᱱᱟᱹᱜ ᱜᱟᱰᱟ ᱠᱟᱱᱟ ᱵᱚᱞᱮ᱾ ᱵᱚᱞᱮ ᱧᱮᱞᱚᱜ ᱠᱟᱱᱟ ᱟᱹᱰᱤ ᱟᱥᱟᱱ ᱜᱮ, ᱢᱮᱱᱠᱷᱟᱱ ᱵᱚᱞᱮ ᱚᱸᱰᱮ ᱪᱟᱞᱟᱜ ᱪᱟᱞᱟᱜ ᱛᱮ ᱵᱚᱞᱮ ᱟᱹᱰᱤ ᱤᱭᱟᱹ ᱞᱟᱜᱟᱜᱼᱟ᱾ ᱫᱮᱡ ᱞᱟᱸᱜᱟ ᱩᱛᱟᱹᱨᱚᱜᱼᱟ᱾ ᱫᱮᱡ ᱞᱟᱸᱜᱟ ᱩᱛᱟᱹᱨᱚᱜᱼᱟ ᱚᱸᱰᱮ ᱠᱷᱚᱡ ᱪᱚᱴ ᱛᱮ᱾ ᱯᱷᱮᱰᱚᱜ ᱢᱟ ᱮᱱᱛᱮᱫ ᱠᱷᱟᱹᱞᱤ ᱡᱟᱦᱟᱸ ᱞᱮᱠᱟᱢ ᱯᱷᱮᱰᱚᱜ ᱜᱮ, ᱢᱮᱱᱠᱷᱟᱱ ᱫᱮᱡᱚᱜ ᱠᱚᱨᱮ ᱟᱹᱰᱤ ᱦᱟᱨᱚᱱ ᱟᱹᱭᱠᱟᱹᱜᱼᱟ᱾ ᱟᱨ ᱱᱤᱛᱚᱜ ᱤᱧ ᱫᱮᱡ ᱮᱱᱟ, ᱦᱟᱱᱛᱮ ᱵᱚᱱ ᱧᱮᱞ ᱮᱫᱟ, ᱦᱟᱱᱛᱮ ᱵᱚᱱ ᱧᱮᱞ ᱮᱫᱟ, ᱵᱚᱞᱮ ᱪᱚᱴ ᱛᱮᱜᱮ ᱨᱟᱠᱟᱵ ᱪᱟᱞᱟᱜ ᱠᱟᱱᱟ᱾ ᱟᱨ ᱛᱤᱱᱟᱹᱜ ᱪᱚᱴ ᱢᱮᱱᱟᱜᱼᱟ, ᱚᱱᱟ ᱫᱚ ᱪᱟᱞᱟᱣ ᱟᱱᱮᱡ ᱜᱮ ᱞᱟᱹᱭ ᱫᱟᱲᱮᱭᱟᱜᱼᱟ ᱞᱤᱧ᱾ ᱨᱟᱸᱜᱟᱣ ᱜᱮᱞᱤᱧ ᱪᱟᱞᱟᱜ ᱠᱟᱱᱟ ᱞᱟᱦᱟ ᱥᱮᱫ᱾ ᱮᱠᱫᱚᱢ ᱱᱚᱣᱟ ᱨᱳᱰ ᱢᱟ ᱪᱚᱴ ᱛᱮᱜᱮ ᱨᱟᱠᱟᱵᱚᱜ ᱠᱟᱱ, ᱯᱟᱸᱪ ᱪᱚᱴ ᱯᱟᱦᱟᱲ ᱵᱩᱨᱩ ᱛᱮ᱾ ᱟᱨ ᱦᱟᱱᱮ ᱵᱩᱨᱩ ᱵᱤᱱ ᱩᱫᱩᱜ ᱠᱟᱱᱟ, ᱦᱟᱱᱟ ᱥᱟᱨᱟ ᱵᱩᱨᱩ ᱵᱤᱱ ᱩᱫᱩᱜ ᱠᱟᱱᱟ, ᱦᱟᱱᱮ ᱛᱤᱱᱟᱹᱜ ᱰᱷᱤᱯ ᱠᱟᱱᱟ, ᱦᱟᱱᱟ ᱩᱥᱩᱞ ᱜᱮᱭᱟ ᱮᱠᱫᱚᱢ ᱵᱚᱞᱮ᱾ ᱟᱨ ᱞᱟᱛᱟᱨ ᱥᱮᱫ ᱛᱤᱱᱟᱹᱜ ᱜᱷᱟᱰᱞᱚᱜ ᱠᱟᱱᱟ, ᱦᱟᱱᱮ ᱵᱚᱱ ᱧᱮᱞᱟ᱾ ᱚᱱᱮ ᱠᱚ ᱢᱮᱱ ᱠᱮᱫᱟ, ᱚᱠᱚᱭᱴᱟᱜ ᱦᱚᱲ ᱡᱟᱹᱲᱤ ᱵᱩᱴᱤ ᱵᱟᱰᱟᱭ ᱟᱨ ᱡᱟᱹᱲᱤ ᱵᱩᱴᱤ ᱠᱟᱹᱢᱤ ᱵᱟᱰᱟᱭ, ᱟᱭᱩᱨᱵᱮᱫᱤᱠ ᱵᱟᱰᱟᱭ, ᱩᱱᱤ ᱦᱚᱲ ᱞᱟᱹᱜᱤᱫ ᱱᱚᱛᱮ ᱫᱚ ᱵᱚᱞᱮ ᱟᱭᱢᱟ ᱰᱷᱮᱨ ᱨᱟᱱ ᱨᱮᱦᱮᱫ ᱢᱮᱱᱟᱜᱼᱟ ᱱᱚᱛᱮ᱾ ᱚᱱᱟ ᱠᱚᱨᱮ ᱠᱩᱪ ᱟᱞᱟᱜᱽ ᱟᱞᱟᱜᱽ ᱨᱟᱱ ᱟᱨ ᱨᱮᱦᱮᱫ ᱢᱮᱱᱟᱜᱼᱟ᱾ ᱟᱨ ᱟᱯᱱᱟᱨ ᱫᱚ ᱤᱱᱟᱹᱜ ᱡᱟᱱᱠᱟᱨᱤ ᱵᱟᱹᱱᱩᱜ ᱛᱮ ᱪᱮᱫ ᱫᱟᱨᱮ ᱪᱚ᱾ ᱢᱮᱱᱠᱷᱟᱱ ᱱᱚᱛᱮᱱᱟᱜ ᱞᱳᱠᱮᱥᱚᱱ ᱟᱹᱰᱤ ᱢᱚᱡᱽ ᱜᱮᱭᱟ᱾ ᱟᱨ ᱟᱹᱰᱤ ᱪᱚᱴ ᱞᱤᱧ ᱫᱮᱡ ᱮᱱᱟ, ᱱᱤᱛᱚᱜ ᱪᱚᱴ ᱵᱩᱨᱩ ᱛᱮᱞᱤᱧ ᱫᱮᱡ ᱮᱱᱟ᱾ ᱟᱨ ᱱᱚᱸᱰᱮ ᱫᱷᱟᱹᱵᱤᱡ ᱠᱟᱱ ᱜᱮᱭᱟ ᱡᱚᱛᱚ ᱠᱷᱚᱡ ᱩᱥᱩᱞ ᱫᱚ᱾ ᱟᱨ ᱵᱷᱟᱹᱨᱱᱤ ᱵᱚᱱ ᱧᱮᱞ ᱛᱮ ᱫᱟᱲᱮ ᱫᱟᱲᱮ ᱮᱠᱫᱚᱢ ᱟᱹᱰᱤ ᱩᱥᱩᱞ ᱩᱥᱩᱞ ᱵᱷᱟᱹᱨᱱᱤ ᱧᱮᱞ ᱧᱟᱢᱚᱜᱼᱟ, ᱵᱚᱱ ᱧᱮᱞ, ᱵᱷᱟᱹᱨᱱᱤ ᱠᱟᱱᱟ ᱧᱮᱞ ᱧᱟᱢᱚᱜᱼᱟ᱾ ᱦᱚᱨ ᱯᱟᱨᱚᱢ ᱤᱭᱟᱹ ᱫᱟᱨᱮ ᱠᱟᱱᱟ᱾ ᱦᱚᱸ ᱚᱸᱰᱮ ᱜᱮ ᱢᱮᱱ ᱤᱭᱟᱹ ᱫᱚ ᱨᱟᱠᱟᱵᱚᱜ ᱠᱟᱱᱟ᱾ ᱤᱥᱠᱮ ᱵᱟᱫ ᱦᱟᱱᱛᱮ ᱫᱚ ᱟᱨ ᱯᱷᱮᱰᱚᱜ ᱠᱟᱱᱟ ᱱᱚᱸᱰᱮ ᱫᱚ᱾ ᱢᱟᱨᱟᱜ ᱠᱟᱱᱟᱭ᱾ ᱜᱟᱹᱲᱤ ᱥᱮ ᱪᱤᱞᱤ ᱠᱤᱱ ᱛᱟᱦᱮᱸ ᱠᱟᱱᱟ ᱮᱱᱛᱮ? ᱜᱟᱹᱲᱤ ᱠᱟᱱᱟ ᱠᱤᱱ᱾ ᱚᱱᱛᱮ ᱨᱮ ᱵᱟᱨᱭᱟ ᱡᱟᱱᱣᱟᱨ ᱠᱤᱱ ᱛᱟᱦᱮᱸ ᱠᱟᱱᱟ, ᱵᱟᱝ ᱫᱚ ᱜᱟᱹᱲᱤ ᱠᱤᱱ ᱵᱟᱝ ᱪᱤᱞᱤ ᱠᱤᱱ ᱛᱟᱦᱮᱸ ᱠᱟᱱ, ᱟᱹᱰᱤ ᱞᱟᱹᱴᱩ ᱮᱠᱫᱚᱢ ᱫᱟᱨᱮ ᱨᱮᱠᱤᱱ ᱫᱚᱱᱮᱫ ᱛᱟᱦᱮᱱᱟ᱾ ᱟᱨ ᱟᱹᱞᱤᱧ ᱧᱮᱞ ᱛᱮᱠᱤᱱ ᱫᱟᱹᱲ ᱠᱮᱫᱟ ᱟᱹᱰᱤ ᱥᱚᱡ᱾ ᱟᱨ ᱚᱱᱟ ᱫᱚ ᱯᱩᱨᱟᱹ ᱩᱥᱩᱞ ᱠᱟᱱᱟ ᱱᱚᱣᱟ ᱫᱚ, ᱪᱚᱴ ᱢᱩᱪᱟᱹᱫ ᱠᱟᱱᱟ ᱱᱚᱣᱟ ᱫᱚ᱾ ᱟᱨ ᱱᱚᱜᱼᱚ ᱱᱚᱝᱠᱟ ᱡᱚᱲᱟᱣ ᱠᱟᱱᱟ ᱱᱚᱣᱟ ᱫᱚ, ᱱᱚᱣᱟ ᱵᱩᱨᱩ ᱠᱷᱚᱱ ᱦᱟᱱᱟ ᱵᱩᱨᱩ ᱨᱮᱢ ᱩᱪᱟᱹᱲ ᱫᱟᱲᱮᱭᱟᱜᱼᱟ᱾ ᱱᱚᱣᱟ ᱫᱚ ᱪᱚᱴ ᱪᱚᱴ ᱛᱮᱜᱮ, ᱪᱚᱴ ᱪᱚᱴ ᱛᱮᱜᱮ ᱢᱮᱱᱟᱜᱼᱟ᱾ ᱚᱱᱠᱟ ᱛᱮᱵᱚᱱ ᱧᱮᱞᱮᱫ ᱠᱟᱱ ᱠᱷᱟᱡ ᱫᱚ ᱚᱱᱠᱟᱛᱮ ᱚᱱᱟ ᱪᱚᱴ ᱪᱚᱴ ᱛᱮᱜᱮ ᱢᱮᱱᱟᱜᱼᱟ, ᱦᱟᱱᱟ ᱡᱚᱲᱟᱣ ᱠᱟᱱᱟ ᱦᱟᱱᱟ ᱵᱩᱨᱩ ᱨᱮ᱾ ᱱᱟᱥᱮᱭᱟᱜ ᱛᱟᱞᱟᱨᱮ ᱜᱷᱟᱴᱞᱚᱜ ᱧᱚᱜ ᱜᱮᱭᱟ ᱚᱸᱰᱮ, ᱵᱚᱱ ᱧᱮᱞ ᱫᱟᱲᱮᱭᱟᱜᱼᱟ᱾ ᱟᱨ ᱦᱚᱸᱜᱼᱚ ᱚᱸᱰᱮ ᱧᱮᱞ ᱢᱮ, ᱵᱩᱨᱩ ᱪᱚᱴ ᱨᱮ ᱛᱟᱞᱮ ᱢᱮᱱᱟᱜᱼᱟ, ᱟᱨ ᱛᱟᱞᱮ ᱨᱮᱫᱚ ᱡᱟᱹᱱᱤᱡ ᱠᱚ ᱛᱟᱹᱬᱤ ᱦᱚᱸᱠᱚ ᱛᱟᱹᱬᱤᱭᱮᱫᱟ, ᱚᱱᱮ ᱢᱟᱫ ᱠᱚ ᱞᱟᱜᱟᱣ ᱠᱟᱫᱟ᱾ ᱟᱨ ᱱᱚᱣᱟ ᱵᱩᱨᱩ ᱨᱮᱫᱚ ᱟᱹᱰᱤ ᱠᱚᱢ ᱦᱚᱲ ᱠᱚ ᱪᱟᱞᱟᱜ ᱦᱤᱡᱩᱜ ᱠᱟᱱᱟ ᱱᱚᱣᱟ ᱰᱟᱦᱟᱨ ᱨᱮᱫᱚ, ᱢᱮᱱᱠᱷᱟᱱ ᱟᱹᱰᱤ ᱢᱚᱡᱽ ᱟᱹᱭᱠᱟᱹᱜ ᱠᱟᱱᱟ, ᱠᱳᱭ ᱵᱚᱛᱚᱨ ᱫᱚ ᱵᱟᱝ ᱟᱹᱭᱠᱟᱹᱜ ᱠᱟᱱᱟ, ᱢᱚᱡᱽ ᱜᱮ ᱟᱹᱭᱠᱟᱹᱜ ᱠᱟᱱᱟ᱾ ᱟᱹᱞᱤᱧ ᱢᱤᱫᱴᱮᱡ ᱜᱟᱡᱟᱲ ᱨᱮ ᱢᱮᱱᱟᱜ ᱞᱤᱧᱟ, ᱧᱮᱞ ᱯᱮ᱾ ᱤᱱᱟᱹᱜ ᱞᱟᱹᱴᱩ ᱵᱩᱨᱩ ᱨᱮ, ᱤᱱᱟᱹᱜ ᱞᱟᱹᱴᱩ ᱜᱟᱡᱟᱲ ᱨᱮ ᱟᱹᱞᱤᱧ ᱫᱚᱞᱤᱧ ᱫᱟᱬᱟ ᱵᱟᱲᱟᱭ ᱠᱟᱱᱟ, ᱦᱚᱲ ᱵᱟᱹᱱᱩᱜ ᱠᱚᱣᱟ, ᱟᱹᱰᱤ ᱠᱚᱢ ᱠᱚ ᱪᱟᱞᱟᱜ ᱦᱤᱡᱩᱜ ᱠᱟᱱᱟ᱾ ᱟᱨ ᱠᱳᱭ ᱵᱚᱛᱚᱨ ᱵᱟᱝ ᱟᱹᱭᱠᱟᱹᱜ ᱠᱟᱱᱟ, ᱱᱟᱡᱟᱨᱟ ᱞᱳᱠᱮᱥᱚᱱ ᱠᱟᱱᱟ ᱛᱷᱚᱨ᱾ ᱚᱱᱟ ᱨᱮᱜᱮ ᱩᱱᱠᱩ ᱵᱤᱫᱮᱥ ᱨᱮᱱ ᱴᱩᱨᱤᱥᱴ ᱫᱚ ᱡᱚᱝᱜᱚᱞ ᱠᱚ ᱵᱚᱞᱚᱜᱼᱟ, ᱚᱸᱰᱮ ᱜᱟᱡᱟᱲ ᱨᱮ ᱯᱷᱤᱞᱢ ᱠᱚ ᱥᱩᱴᱤᱝᱟ, ᱧᱮᱞ ᱠᱚ ᱚᱱᱠᱟ᱾ ᱞᱳᱦᱟ ᱨᱮᱱᱟᱜ ᱫᱟᱨᱮ ᱠᱟᱱᱟ ᱱᱚᱣᱟ ᱫᱚ, ᱚᱱᱠᱟ ᱩᱱᱠᱩ ᱯᱷᱤᱞᱢ ᱠᱚ ᱥᱩᱴ ᱠᱷᱟᱡ ᱫᱚ ᱱᱚᱝᱠᱟ ᱠᱚ, ᱚᱱᱠᱟᱱ ᱞᱳᱠᱮᱥᱚᱱ ᱠᱚ ᱦᱤᱡᱩᱜ ᱠᱟᱱᱟ, ᱩᱱᱠᱩ ᱫᱚ ᱟᱨ ᱠᱚ ᱥᱩᱴ ᱫᱟ᱾ ᱧᱮᱞ ᱢᱮ, ᱱᱟᱞᱟᱭ ᱩᱫᱩᱜ ᱵᱚᱱᱟ, ᱱᱟᱞᱟ ᱧᱮᱞ ᱢᱮ, ᱱᱚᱜᱼᱚᱭ ᱞᱟᱛᱟᱨ ᱛᱮ ᱯᱷᱮᱰ ᱠᱟᱱᱟ ᱱᱚᱣᱟ ᱫᱚ, ᱱᱟᱞᱟ ᱫᱚ ᱟᱹᱰᱤ ᱤᱭᱟᱹᱛᱮ᱾ ᱟᱨ ᱱᱚᱣᱟ ᱯᱟᱦᱟᱲ ᱪᱚᱴ ᱨᱮ ᱦᱚᱲ ᱠᱚ ᱧᱮᱞᱚᱜ ᱠᱟᱱᱟ, ᱥᱤᱨᱤᱯ ᱩᱱᱠᱩ ᱫᱚ ᱢᱟᱛᱠᱚᱢ ᱦᱟᱞᱟᱝ ᱠᱚ ᱦᱤᱡᱩᱜ ᱠᱟᱱᱟ᱾ ᱚᱸᱰᱮ ᱫᱚ ᱚᱱᱟ ᱫᱟᱨᱮ ᱨᱮ ᱟᱵᱚ ᱥᱮᱫ ᱦᱚᱸ ᱢᱮᱱᱟᱜ ᱜᱮᱭᱟ, ᱚᱱᱟ, ᱚᱱᱟ ᱦᱚᱨ ᱨᱮ, ᱚᱱᱟ ᱦᱟᱱᱮ ᱦᱟᱱᱛᱮ, ᱦᱟᱱᱮ ᱜᱟᱹᱲᱤ, ᱦᱟᱱᱮ ᱦᱟᱱᱛᱮ ᱨᱮ ᱜᱟᱹᱲᱤ᱾ ᱢᱮᱱᱠᱷᱟᱱ ᱡᱟᱱᱣᱟᱨ ᱫᱚ ᱟᱹᱞᱤᱧ ᱧᱮᱞ ᱛᱮᱠᱚ ᱫᱟᱹᱲ ᱫᱟ, ᱩᱱᱠᱩ ᱜᱟᱹᱲᱤ ᱠᱚ ᱪᱤᱞᱤ ᱠᱚᱪᱚ ᱢᱮᱱᱟᱜ ᱠᱚᱣᱟ, ᱵᱟᱹᱞᱤᱧ ᱥᱩᱨ ᱫᱟᱲᱮᱭᱟᱠᱚ ᱠᱟᱱᱟ᱾